ᱥᱟᱨᱱᱟ ᱫᱷᱚᱨᱚᱢ ᱫᱚ ᱟᱹᱰᱤ ᱵᱮᱥ ᱥᱳᱥᱟᱭᱴᱤ ᱠᱟᱱᱟ᱾ ᱥᱩᱨ ᱥᱩᱨ ᱟᱹᱞᱤᱧ ᱫᱚ ᱵᱷᱟᱹᱵᱤ ᱞᱮᱫᱼᱟ ᱞᱤᱧ ᱜᱚᱡ ᱟᱠᱟᱱᱟᱞᱤᱧ ᱢᱮᱱᱛᱮ᱾ ᱥᱮᱴᱮᱨ ᱟᱠᱟᱱᱟᱭ, ᱛᱚ ᱟᱹᱞᱤᱧ ᱟᱹᱰᱤ ᱠᱷᱩᱥᱤ ᱞᱤᱧ ᱵᱩᱡᱷᱟᱹᱣᱮᱫᱼᱟ᱾ ᱛᱚᱵᱮ ᱜᱟᱛᱮ ᱠᱚ, ᱥᱟᱨ ᱛᱤᱠᱤᱱᱟᱜ ᱚᱲᱟᱜ ᱫᱚ ᱱᱟᱦᱟᱜ ᱱᱚᱜᱼᱚᱭ ᱯᱟᱹᱪᱷᱞᱟᱹ ᱨᱮᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱚᱲᱟᱜ ᱜᱮ ᱱᱟᱦᱟᱜ ᱱᱤᱛᱚᱜ ᱠᱤᱱ ᱥᱮᱴᱮᱨ ᱠᱤᱱᱟ ᱵᱚᱱ᱾ ᱛᱚᱵᱮ ᱜᱟᱛᱮ ᱠᱚ, ᱟᱵᱚ ᱱᱟᱦᱟᱜ ᱱᱩᱠᱤᱱ ᱥᱟᱨ ᱛᱤᱠᱤᱱ ᱛᱮᱦᱮᱧ ᱟᱵᱚ ᱡᱟᱱᱟᱢ ᱫᱤᱥᱚᱢ ᱠᱤᱱ ᱦᱮᱡ ᱟᱠᱟᱱᱟ ᱟᱨ ᱟᱵᱚ ᱵᱷᱟᱨᱚᱛ ᱫᱤᱥᱚᱢ ᱫᱩᱜ ᱫᱚᱦᱚ ᱞᱟᱹᱜᱤᱫ ᱡᱟᱦᱟᱸ ᱛᱤᱱᱟᱹᱜ ᱫᱤᱱ ᱟᱵᱚ ᱵᱮᱥ ᱨᱮ ᱛᱟᱦᱮᱱ ᱞᱟᱹᱜᱤᱫᱚᱜ ᱟᱹᱠᱤᱱ ᱟᱵᱚ ᱠᱷᱟᱹᱛᱤᱨ ᱡᱤᱵᱚᱱ ᱮᱢ ᱞᱮᱠᱟ, ᱢᱟᱱᱮ, ᱟᱵᱚ ᱵᱮᱥ ᱛᱟᱦᱮᱱ ᱞᱟᱹᱜᱤᱫ ᱠᱤᱱ ᱛᱟᱦᱮᱸ ᱠᱟᱱᱟ᱾ ᱟᱨ ᱱᱩᱠᱤᱱ ᱛᱮᱦᱮᱧ ᱟᱵᱚ ᱫᱤᱥᱚᱢ ᱠᱤᱱ ᱥᱮᱴᱮᱨ ᱟᱠᱟᱱᱟ ᱟᱨ ᱟᱹᱠᱤᱱᱟᱜ ᱢᱚᱪᱟ ᱠᱷᱚᱱ ᱵᱟᱨ ᱯᱮ ᱯᱚᱫ ᱠᱤᱪᱷᱤ ᱵᱚᱱ ᱟᱸᱡᱚᱢᱟ ᱟᱨ ᱩᱱᱠᱤᱱ ᱥᱟᱞᱟᱜ ᱠᱤᱪᱷᱩ ᱵᱚᱱ ᱜᱟᱯᱟᱞ ᱢᱟᱨᱟᱣᱟ᱾ ᱠᱷᱚᱱ ᱵᱟᱨ ᱯᱮ ᱯᱚᱫ ᱵᱚᱱ ᱟᱸᱡᱚᱢᱟ ᱟᱨ ᱟᱹᱠᱤᱱ ᱨᱮᱱ ᱢᱤᱥᱮᱥ ᱢᱮᱱᱟᱜ ᱠᱤᱱᱟ ᱟᱨ ᱩᱱᱠᱤᱱ ᱥᱟᱞᱟᱜ ᱦᱚᱸ ᱵᱟᱨ ᱯᱮ ᱯᱚᱫ ᱠᱤᱪᱷᱩ ᱵᱚᱱ ᱜᱟᱯᱟᱞ ᱢᱟᱨᱟᱣᱟ᱾ ᱥᱟᱱᱟᱢ ᱠᱚᱜᱮ ᱡᱚᱦᱟᱨ᱾ ᱟᱹᱵᱤᱱᱟᱜ ᱩᱯᱨᱩᱢ ᱱᱟᱥᱮᱱᱟᱜ ᱞᱟᱹᱭ ᱧᱚᱜ ᱵᱤᱱ᱾ ᱥᱟᱱᱟᱢ ᱠᱚᱜᱮ ᱡᱚᱦᱟᱨ᱾ ᱟᱨ ᱡᱟᱦᱟᱸ ᱛᱤᱱᱟᱹᱜ ᱥᱤᱢᱚᱞ ᱵᱟᱹᱵᱩ ᱨᱤᱱ ᱥᱟᱵᱥᱠᱨᱟᱭᱵᱟᱨ ᱟᱨ ᱪᱮᱱᱮᱞ ᱠᱚᱯᱮ ᱧᱮᱞ ᱵᱟᱲᱟᱭᱮᱫᱼᱟ ᱯᱮ, ᱟᱨ ᱩᱱᱤᱭᱟᱜ ᱪᱮᱱᱮᱞ ᱱᱟᱦᱟᱜ ᱧᱮᱞ ᱯᱮ᱾ ᱟᱨ ᱟᱹᱞᱤᱧ ᱫᱚ ᱱᱟᱦᱟᱜ ᱧᱩᱛᱩᱢ ᱫᱚ ᱵᱟᱹᱨᱭᱟᱹ ᱴᱩᱰᱩ ᱟᱨ ᱟᱹᱛᱩ ᱫᱚ ᱰᱟᱵᱷᱟ᱾ ᱟᱨ ᱟᱹᱞᱤᱧ ᱫᱚ ᱫᱤᱥᱚᱢ ᱥᱮᱵᱟ ᱞᱤᱧ ᱪᱟᱞᱟᱣ ᱞᱮᱱᱟ 99 ᱨᱮ, ᱟᱨ ᱱᱤᱛᱚᱜ ᱢᱟᱞᱤᱧ ᱨᱤᱴᱟᱭᱟᱨ ᱠᱟᱛᱮ ᱞᱤᱧ ᱦᱮᱡ ᱮᱱᱟ ᱱᱚᱜᱼᱚᱭ ᱱᱟᱦᱟᱜ ᱟᱯᱮ ᱠᱚ ᱥᱟᱢᱱᱟ ᱨᱮ ᱱᱟᱦᱟᱜ᱾ ᱟᱹᱰᱤ ᱨᱟᱹᱥᱠᱟᱹ ᱟᱨ ᱟᱹᱰᱤ ᱵᱮᱥ, ᱟᱹᱰᱤ ᱠᱩᱥᱤ ᱞᱤᱧ ᱵᱩᱡᱷᱟᱹᱣᱮᱫᱼᱟ᱾ ᱱᱩᱱᱟᱹᱜ ᱨᱟᱹᱥᱠᱟᱹ ᱱᱚᱝᱠᱟ ᱦᱩᱭᱩᱜᱼᱟ ᱢᱮᱱᱛᱮ ᱵᱟᱹᱞᱤᱧ ᱵᱟᱲᱟᱭ ᱫᱟᱲᱮᱭᱟᱫᱟ ᱟᱹᱞᱤᱧ᱾ ᱟᱨ ᱟᱹᱞᱤᱧ ᱨᱤᱱ ᱚᱞ ᱥᱴᱟᱯ ᱟᱨ ᱯᱷᱮᱢᱤᱞᱤᱥ ᱟᱨ ᱡᱟᱦᱟᱸ ᱛᱤᱱᱟᱹᱜ ᱜᱮ, ᱡᱟᱦᱟᱸ ᱛᱤᱱᱟᱹᱜ ᱱᱩᱠᱩ ᱪᱟᱹᱠᱨᱤᱭᱟᱹ ᱠᱚ, ᱫᱟᱫᱟ ᱠᱚ, ᱵᱟᱹᱵᱩ ᱠᱚᱠᱚ ᱦᱮᱡ ᱟᱠᱟᱱᱟ ᱠᱚ, ᱩᱱᱟᱹᱜ ᱨᱟᱹᱥᱠᱟᱹ ᱛᱮᱠᱚ ᱫᱟᱨᱟᱢ ᱠᱤᱫᱤᱧᱟ ᱠᱚ᱾ ᱚᱱᱟ ᱫᱚ ᱡᱟᱦᱟᱸ ᱛᱤᱱᱟᱹᱜ ᱵᱷᱳᱨᱤᱧ ᱛᱟᱦᱮᱱᱟ, ᱡᱚᱛᱚ ᱫᱤᱱ ᱜᱤᱧ ᱩᱭᱦᱟᱹᱨ ᱟᱹᱜᱩ ᱠᱟᱜᱼᱟᱹᱧ ᱟᱨ ᱩᱭᱦᱟᱹᱨ ᱠᱟᱛᱮ ᱜᱤᱧ ᱫᱚᱦᱚ ᱠᱟᱜᱼᱟ᱾ ᱟᱨ ᱟᱹᱰᱤ ᱟᱹᱰᱤ ᱥᱟᱨᱦᱟᱣ ᱠᱚᱣᱟᱹᱧ᱾ ᱟᱨ ᱱᱩᱭ ᱥᱤᱢᱚᱞ ᱵᱟᱹᱵᱩᱣᱟᱜ ᱪᱮᱱᱮᱞ ᱨᱮ ᱡᱟᱦᱟᱸ ᱛᱤᱱᱟᱹᱜ ᱜᱮᱯᱮ ᱧᱮᱞᱟ ᱯᱮ, ᱱᱚᱝᱠᱟ ᱜᱮ ᱤᱧ ᱞᱮᱠᱟ ᱜᱮ ᱫᱤᱥᱚᱢ ᱥᱮᱵᱟ ᱪᱟᱞᱟᱜ ᱯᱮ, ᱚᱞ ᱦᱚᱸ ᱯᱟᱲᱦᱟᱜ ᱯᱮ, ᱟᱨ ᱫᱤᱥᱚᱢ ᱥᱮᱵᱟ ᱥᱟᱶ ᱥᱟᱶᱛᱮ ᱥᱤᱵᱤᱞ ᱪᱟᱹᱠᱨᱤ ᱦᱚᱸ ᱧᱮᱞ ᱯᱮ᱾ ᱟᱨ ᱟᱵᱚ ᱱᱚᱜᱼᱚ ᱱᱚᱝᱠᱟ ᱥᱟᱱᱛᱟᱲ ᱡᱩᱢᱤᱫ ᱵᱚ ᱛᱟᱦᱮᱱ ᱠᱷᱟᱱ ᱟᱹᱰᱤ ᱨᱟᱹᱥᱠᱟᱹ ᱠᱟᱛᱷᱟ᱾ ᱟᱨ ᱡᱟᱦᱟᱸ ᱛᱤᱱᱟᱹᱜ ᱤᱧ ᱯᱟᱦᱴᱟ ᱨᱮᱢᱟ ᱤᱱᱟᱹᱜ ᱜᱮ, ᱟᱨ ᱡᱟᱦᱟᱸ ᱛᱤᱱᱟᱹᱜ ᱫᱤᱥᱚᱢ ᱫᱤᱥᱚᱢ ᱫᱟᱬᱟ ᱠᱟᱛᱮ ᱦᱮᱡ ᱮᱱᱟᱹᱧ, ᱟᱹᱰᱤ ᱜᱚᱨᱚᱵᱽ ᱠᱤ ᱵᱟᱛ᱾ ᱟᱨ ᱚᱞ ᱯᱟᱲᱦᱟᱣ ᱢᱟ ᱟᱞᱮᱭᱟᱜ ᱢᱟ ᱠᱚᱢ ᱜᱮᱭᱟ, ᱟᱨ ᱩᱱᱟᱹᱜ ᱜᱚᱨᱚᱵᱽ ᱟᱹᱡᱤᱧ ᱫᱤᱥᱚᱢ ᱫᱤᱥᱚᱢ ᱯᱟᱨᱚᱢ 8-8 ᱜᱷᱚᱱᱴᱟ ᱟᱞᱮ ᱫᱚ ᱩᱰᱟᱹᱜ ᱜᱟᱹᱰᱤ ᱨᱮ ᱫᱩᱲᱩᱵ ᱠᱟᱛᱮ ᱠᱚ ᱤᱫᱤ ᱞᱮᱫ ᱞᱮᱠᱟ ᱫᱤᱥᱚᱢ ᱫᱤᱥᱚᱢ ᱢᱩᱪᱟᱹᱫ, ᱡᱟᱦᱟᱸ ᱡᱟᱦᱟᱸ ᱥᱟᱣᱩᱛᱷ ᱟᱯᱷᱨᱤᱠᱟ ᱠᱚᱞᱮ ᱪᱟᱞᱟᱣ ᱠᱟᱛᱮ ᱦᱮᱡ ᱮᱱᱟᱞᱮ᱾ ᱩᱰᱟᱹᱜ ᱜᱟᱹᱰᱤ ᱨᱮᱜᱮ ᱦᱟᱱᱮ 9 ᱜᱷᱚᱱᱴᱟ ᱫᱷᱟᱹᱨᱤᱡ ᱞᱮ ᱛᱟᱦᱮᱸ ᱠᱟᱱᱟᱞᱮ, ᱫᱚᱨᱭᱟ ᱯᱟᱨᱚᱢ ᱫᱚᱨᱭᱟ ᱯᱟᱨᱚᱢ, ᱫᱤᱥᱚᱢ ᱯᱟᱨᱚᱢ ᱫᱤᱥᱚᱢ ᱢᱩᱪᱟᱹᱫ᱾ ᱟᱨ ᱚᱠᱟ ᱠᱟᱥᱢᱤᱨ, ᱚᱠᱟ ᱪᱟᱭᱱᱟ ᱵᱚᱰᱚᱨ, ᱚᱠᱟ ᱫᱚ ᱵᱩᱨᱩ ᱞᱟᱛᱟᱨ, ᱚᱠᱟ ᱫᱚ ᱜᱤᱛᱤᱞ ᱨᱮ, ᱚᱠᱟ ᱫᱚ ᱵᱚᱨᱚᱯᱷ ᱨᱮ, ᱨᱟᱵᱟᱝ ᱛᱮᱛᱟᱝ, ᱡᱟᱦᱟᱸ ᱞᱮᱠᱟ ᱵᱩᱨᱩ ᱨᱤᱱ ᱦᱟᱹᱛᱤ ᱡᱤᱵᱚ ᱡᱚᱱᱛᱩ ᱞᱮᱠᱟ ᱜᱮ ᱛᱟᱦᱮᱸ ᱛᱮ ᱫᱤᱥᱚᱢ ᱥᱮᱵᱟ ᱠᱟᱛᱮ ᱦᱮᱡ ᱮᱱᱟᱹᱧ ᱤᱧ ᱨᱤᱱ ᱯᱚᱨᱤᱵᱟᱨ ᱥᱟᱞᱟᱜ᱾ ᱱᱚᱜᱼᱚ ᱱᱚᱝᱠᱟ ᱡᱚᱛᱚ ᱜᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱥᱟᱨ, ᱱᱟᱥᱮᱱᱟᱜ ᱟᱹᱰᱤ ᱟᱹᱰᱤ ᱨᱟᱹᱥᱠᱟᱹ᱾ ᱡᱟᱦᱟᱸ ᱡᱮ ᱱᱚᱱᱫᱩᱨᱟᱢ ᱥᱚᱨᱮᱱ ᱛᱟᱵᱚᱱ ᱟᱹᱵᱤᱱ ᱥᱟᱶᱨᱮ ᱛᱟᱦᱮᱸ ᱠᱟᱱᱟᱭ, ᱚᱱᱟ ᱵᱮᱲᱟ ᱨᱮ ᱟᱹᱵᱤᱱ ᱪᱮᱫ ᱞᱮᱠᱟ ᱵᱤᱱ ᱵᱩᱡᱷᱟᱹᱣ ᱞᱮᱫ ᱛᱟᱦᱮᱸᱫ? ᱞᱩᱱᱫᱩᱨᱟᱢ ᱥᱚᱨᱮᱱ ᱫᱚ ᱟᱹᱞᱤᱧ ᱠᱷᱚᱱ ᱫᱚ ᱰᱷᱮᱨ ᱥᱟᱺᱜᱤᱧ ᱨᱮᱫᱚ ᱵᱟᱭ ᱛᱟᱦᱮᱸ ᱠᱟᱱᱟᱭ᱾ ᱟᱫᱚ ᱥᱩᱨ ᱫᱚ ᱞᱟᱜᱽᱵᱷᱟᱜᱽ ᱢᱮᱱᱟ ᱠᱚ 10 ᱠᱤᱞᱳᱢᱤᱴᱟᱨ ᱜᱮ ᱥᱟᱦᱟ ᱜᱮ᱾ ᱟᱫᱚ ᱪᱟᱭᱱᱟ ᱵᱚᱰᱚᱨ ᱢᱟ ᱱᱟᱦᱟᱜ ᱱᱚᱝᱠᱟ, ᱚᱱᱟ ᱢᱟ ᱟᱹᱪᱩᱨ ᱟᱹᱪᱩᱨ ᱛᱮ ᱪᱟᱞᱟᱜᱼᱟ᱾ 10 ᱠᱤᱞᱳᱢᱤᱴᱟᱨ ᱡᱟᱭᱜᱟ ᱜᱮ 100 ᱠᱤᱞᱳᱢᱤᱴᱟᱨ ᱛᱮ ᱮᱱᱟᱝ ᱮᱢ ᱥᱮᱴᱮᱨ ᱫᱟᱲᱮᱭᱟᱜᱼᱟ ᱟᱠᱚᱣᱟᱜ ᱡᱟᱭᱜᱟ ᱫᱚ᱾ ᱞᱟᱥᱴ ᱨᱮ ᱟᱠᱚᱣᱟᱜ ᱱᱮᱭᱟᱣ ᱛᱟᱯᱟᱢ ᱦᱩᱭ ᱯᱚᱨᱮ ᱫᱚ ᱟᱫᱚ ᱟᱹᱞᱤᱧ ᱠᱚ ᱠᱷᱚᱵᱚᱨᱟᱫ ᱞᱤᱧᱟ ᱠᱚ, ᱤᱧ ᱠᱚ ᱢᱮᱥᱮᱡᱽ ᱟᱹᱫᱤᱧᱟ ᱠᱚ᱾ ᱟᱫᱚ ᱞᱩᱱᱫᱩᱨᱟᱢ ᱥᱚᱨᱮᱱᱟᱜ ᱵᱟᱭᱳᱰᱟᱴᱟ ᱨᱟᱭᱨᱚᱝᱯᱩᱨ ᱠᱚ ᱢᱮᱱ ᱠᱮᱫ ᱠᱷᱟᱱ ᱫᱚᱠᱚ ᱤᱧ ᱦᱚᱸᱠᱚ ᱩᱭᱦᱟᱹᱨ ᱠᱤᱫᱤᱧᱟ ᱠᱚ, ᱚᱸᱰᱮᱱᱤᱡ ᱠᱟᱱᱟᱭ ᱱᱩᱭ ᱴᱩᱰᱩ, ᱴᱩᱰᱩ ᱵᱚ ᱯᱷᱳᱱᱟᱭᱟ᱾ ᱟᱫᱚ ᱴᱩᱰᱩ ᱫᱚ ᱟᱫᱚ ᱞᱩᱱᱫᱩᱨᱟᱢ ᱥᱚᱨᱮᱱ ᱫᱚ ᱤᱧ ᱜᱮ ᱟᱫᱚ ᱚᱸᱰᱮ ᱠᱷᱚᱱᱟᱜ ᱫᱚ ᱟᱹᱠᱤᱱᱟᱜ ᱱᱮᱭᱟᱣ ᱛᱟᱯᱟᱢ ᱦᱩᱭ ᱯᱚᱨᱮ ᱟᱛᱢᱟ ᱛᱟᱹᱠᱤᱱ ᱚᱸᱰᱮ ᱜᱮ ᱪᱟᱞᱟᱣᱮᱱ ᱯᱚᱨᱮ ᱤᱧ ᱠᱚ ᱠᱳᱞ ᱟᱹᱫᱤᱧᱟ᱾ ᱟᱫᱚ ᱤᱧ ᱜᱤᱧ ᱢᱮᱛᱟᱫ ᱠᱚ ᱛᱟᱦᱮᱸᱫ ᱱᱚᱰᱮ ᱨᱟᱭᱨᱚᱝᱯᱩᱨ ᱵᱷᱮᱡᱟ ᱫᱚ᱾ ᱱᱚᱰᱮ ᱠᱷᱚᱱᱟᱜ ᱫᱚ ᱢᱟᱲᱟᱝ ᱫᱚ ᱨᱟᱸᱪᱤᱧ ᱢᱮᱛᱟᱫ ᱠᱚ ᱛᱟᱦᱮᱸᱫ, ᱨᱟᱸᱪᱤ ᱢᱟᱠᱚ ᱵᱟᱝ ᱠᱚ ᱢᱮᱱ ᱠᱮᱜᱼᱟ ᱠᱚ ᱱᱚᱰᱮᱱ ᱠᱚ ᱥᱚᱨᱠᱟᱨ, ᱚᱱᱟᱛᱮ ᱵᱷᱩᱵᱽᱱᱮᱥᱚᱨ ᱠᱚ ᱵᱷᱮᱡᱟ ᱠᱮᱫᱮᱭᱟ ᱠᱚ, ᱟᱹᱜᱩ ᱠᱮᱫᱮᱭᱟ ᱠᱚ᱾ ᱟᱨ ᱟᱹᱥᱤ ᱥᱟᱞᱟᱜ ᱛᱟᱦᱮᱸ ᱞᱤᱧ ᱟᱹᱠᱤᱱᱤᱡ ᱢᱤᱥᱮᱥ ᱥᱟᱞᱟᱜ ᱧᱮᱯᱮᱞᱚᱜ ᱢᱮᱱᱛᱮ, ᱟᱹᱠᱤᱱᱤᱡ ᱢᱤᱥᱮᱥ ᱟᱹᱞᱤᱧᱟᱜ ᱵᱤᱥᱚᱭ ᱛᱮ ᱵᱟᱭ ᱵᱟᱲᱟᱭ ᱞᱟᱜᱼᱟ, ᱯᱟᱞᱮᱱ ᱦᱮᱡ ᱠᱚᱜᱼᱟᱭ ᱦᱩᱱᱟᱹᱝ ᱛᱮᱦᱮᱧ ᱟᱹᱰᱤ ᱵᱮᱥ ᱠᱚᱜᱼᱟ ᱦᱩᱱᱟᱹᱝ, ᱵᱟᱭ ᱵᱟᱲᱟᱭ ᱞᱟᱜᱼᱟᱭ᱾ ᱚᱱᱮ ᱚᱱᱠᱟ ᱟᱹᱰᱤ ᱟᱹᱰᱤ ᱫᱤᱥᱚᱢ ᱫᱚ᱾ ᱥᱟᱨᱦᱟᱣ ᱫᱟᱫᱟ᱾ ᱟᱨ ᱟᱹᱵᱤᱱ ᱡᱮᱛᱮ ᱵᱮᱲᱮ ᱯᱚᱨᱤᱵᱟᱨ ᱵᱟᱹᱜᱤ ᱠᱟᱛᱮ ᱟᱵᱚ ᱫᱤᱥᱚᱢ ᱵᱤᱱ ᱥᱮᱵᱟᱭᱮᱫ ᱛᱟᱦᱮᱱᱚᱜ, ᱩᱱ ᱵᱮᱲᱟ ᱫᱚ ᱢᱤᱫ ᱜᱷᱟᱹᱲᱤᱡ ᱫᱚ ᱟᱵᱚ ᱫᱤᱥᱚᱢ ᱨᱤᱱ ᱟᱨ ᱟᱵᱚᱨᱮᱱ ᱟᱭᱳᱼᱵᱟᱵᱟ ᱟᱨ ᱟᱵᱚᱨᱮᱱ ᱵᱚᱭᱦᱟ ᱢᱤᱥᱨᱟ ᱡᱟᱦᱟᱸ ᱚᱲᱟᱜ ᱨᱮ ᱢᱮᱱᱟᱜ ᱟᱠᱟᱫ ᱠᱚᱣᱟ, ᱱᱟᱥᱮᱱᱟᱜ ᱵᱤᱱ ᱩᱭᱦᱟᱹᱨ ᱛᱟᱦᱮᱱ ᱠᱟᱱᱟ ᱪᱮ ᱛᱟᱦᱮᱸᱫ ᱵᱟᱝᱟ ᱩᱱᱟᱹᱜ? ᱪᱮ ᱟᱹᱵᱤᱱ ᱠᱷᱟᱹᱞᱤ ᱫᱤᱥᱚᱢ ᱥᱮᱵᱟ ᱨᱮᱜᱮ ᱢᱟᱱᱮ ᱟᱹᱵᱤᱱ ᱵᱮᱥᱛᱚ ᱵᱤᱱ ᱛᱟᱦᱮᱱ ᱠᱟᱱ ᱛᱟᱦᱮᱱᱟ? ᱱᱟᱥᱮᱱᱟᱜ ᱵᱤᱱ ᱞᱟᱹᱭ ᱧᱚᱜᱟ᱾ ᱱᱚᱝᱠᱟ ᱢᱟᱞᱤᱧ ᱥᱟᱺᱜᱤᱧ ᱫᱤᱥᱚᱢ ᱵᱟᱹᱜᱤᱭᱟᱜ ᱠᱷᱟᱡ ᱫᱚᱢ ᱡᱟᱦᱟᱸ ᱞᱮᱠᱟ ᱨᱮᱞᱣᱮ ᱥᱴᱮᱥᱚᱱ ᱫᱷᱟᱹᱨᱤᱡ ᱠᱚ ᱤᱫᱤ ᱦᱚᱴᱚ ᱠᱟᱢ ᱠᱟᱜᱼᱟ ᱠᱚ, ᱨᱮᱞᱣᱮ ᱥᱴᱮᱥᱚᱱ ᱨᱮ ᱴᱨᱮᱱ ᱫᱩᱲᱩᱵ ᱮᱱ ᱯᱚᱨᱮ ᱫᱚ ᱟᱹᱛᱩ ᱫᱤᱥᱚᱢ ᱠᱟᱛᱷᱟ, ᱡᱚᱴᱟᱣ ᱟᱨ ᱯᱷᱮᱢᱤᱞᱤ ᱟᱨ ᱜᱤᱫᱽᱨᱟᱹ ᱛᱟᱹᱞᱤᱧ ᱩᱭᱦᱟᱹᱨ ᱠᱚᱣᱟᱞᱤᱧ, ᱟᱨ ᱡᱟᱦᱟᱸ ᱞᱮᱠᱟ ᱡᱚᱴᱟᱣ ᱠᱚ ᱛᱟᱦᱮᱱᱟᱞᱮ, ᱫᱟᱬᱟᱱ ᱛᱟᱦᱮᱸᱫ ᱵᱚ ᱦᱟᱱᱛᱮ ᱱᱟᱛᱮ, ᱮᱱᱮᱡ ᱥᱮᱨᱮᱧ ᱪᱮ ᱚᱞ ᱯᱟᱲᱦᱟᱣ, ᱚᱱᱟ ᱠᱚ ᱩᱭᱦᱟᱹᱨᱚᱜ ᱜᱮᱭᱟ᱾ ᱟᱨ ᱪᱟᱭᱱᱟ ᱵᱚᱰᱟᱨ ᱨᱮ ᱡᱟᱦᱟᱸ ᱞᱮᱠᱟ ᱚᱱᱟ ᱚᱱᱠᱟᱱ ᱡᱟᱭᱜᱟ ᱨᱮᱞᱮ ᱛᱟᱦᱮᱱᱟᱞᱮ, ᱩᱱ ᱡᱚᱦᱚᱜ ᱫᱚᱞᱮ ᱦᱤᱲᱤᱧ ᱠᱟᱠᱚ ᱛᱟᱦᱮᱸᱫ ᱞᱮ ᱚᱲᱟᱜ ᱦᱚᱲ ᱫᱚ᱾ ᱦᱤᱲᱤᱧ ᱠᱟᱠᱚ ᱠᱷᱟᱡ ᱫᱚᱞᱮ ᱟᱫᱚ ᱦᱟᱱᱛᱮᱱᱟᱜ ᱜᱮᱞᱮ ᱩᱭᱦᱟᱹᱨ ᱛᱟᱦᱮᱸᱫ ᱞᱮ᱾ ᱱᱮᱭᱟᱣ ᱛᱟᱯᱟᱝ, ᱨᱚᱲ ᱞᱟᱸᱫᱟ, ᱡᱚᱛᱚᱣᱟᱜ ᱜᱮ ᱢᱮᱱᱟᱜᱼᱟ ᱨᱟᱹᱥᱠᱟᱹ ᱫᱚ᱾ ᱟᱫᱚ ᱚᱱᱮ ᱚᱱᱠᱟ, ᱟᱨ ᱢᱤᱫ ᱵᱮᱲᱟ ᱫᱚ ᱦᱤᱲᱤᱧ ᱦᱩᱭᱩᱜ ᱜᱮᱭᱟ, ᱟᱨ ᱢᱮᱫ ᱫᱟᱜ ᱡᱚᱨᱚ ᱡᱚᱨᱚ ᱛᱮ ᱪᱟᱞᱟᱣ ᱦᱩᱭᱩᱜ ᱜᱮᱭᱟ᱾ ᱞᱟᱥᱴ ᱫᱚ ᱚᱠᱟ ᱨᱮᱵᱤᱱ, ᱢᱟᱱᱮ, ᱰᱤᱭᱩᱴᱤ ᱛᱟᱹᱵᱤᱱ ᱞᱟᱥᱴ ᱮᱱᱟ? ᱡᱟᱦᱟᱱᱟᱜ ᱵᱤᱱ ᱱᱤᱛᱚᱜ ᱨᱤᱴᱟᱭᱟᱨᱢᱮᱱᱴ ᱵᱤᱱ ᱧᱟᱢ ᱠᱮᱜᱼᱟ, ᱚᱱᱟ ᱥᱟᱶ ᱵᱤᱱ ᱞᱟᱹᱭ ᱧᱚᱜᱟ᱾ ᱞᱟᱥᱴ ᱫᱚ ᱱᱟᱦᱟᱜ ᱡᱮᱛᱮ ᱵᱮᱲᱮ ᱟᱹᱞᱤᱧ ᱦᱟᱱᱟ ᱪᱟᱭᱱᱟ ᱵᱚᱰᱟᱨ ᱠᱷᱚᱱ ᱞᱤᱧ ᱟᱬᱜᱚ ᱦᱮᱡ ᱮᱱᱟ, ᱯᱚᱧᱡᱟᱵᱽ ᱚᱢᱨᱤᱛᱥᱚᱨ ᱞᱤᱧ ᱛᱟᱦᱮᱸ ᱠᱟᱱᱟ᱾ ᱟᱹᱰᱤ ᱵᱮᱥ ᱡᱟᱭᱜᱟ᱾ ᱚᱢᱨᱤᱛᱥᱚᱨ ᱠᱚ ᱫᱟᱬᱟ ᱵᱟᱲᱟ ᱠᱟᱛᱮ ᱥᱮᱴᱮᱨ ᱮᱱᱟᱞᱤᱧ᱾ ᱚᱢᱨᱤᱛᱥᱚᱨ ᱨᱮ ᱚᱸᱰᱮ 2 ᱥᱮᱨᱢᱟ ᱛᱟᱦᱮᱸ ᱯᱚᱨᱮ ᱫᱚ ᱟᱫᱚ ᱪᱟᱹᱠᱨᱤ ᱛᱮᱞᱤᱧ ᱪᱟᱵᱟ ᱞᱮᱱ ᱠᱷᱟᱱ ᱫᱚ ᱟᱫᱚ ᱟᱹᱞᱤᱧᱟᱜ ᱡᱟᱱᱟᱢ ᱪᱟᱹᱠᱨᱤ ᱡᱟᱦᱟᱸ ᱱᱟᱦᱟᱜ ᱱᱟᱜᱽᱯᱩᱨ ᱞᱤᱧ ᱛᱟᱦᱮᱸᱭᱮᱱᱟ ᱢᱤᱫ ᱵᱚᱸᱜᱟ᱾ ᱚᱸᱰᱮ ᱠᱷᱚᱱ ᱫᱚ ᱟᱫᱚ ᱫᱤᱥᱚᱢ ᱦᱮᱡ ᱮᱱᱟᱞᱤᱧ, ᱚᱲᱟᱜ ᱞᱤᱧ ᱥᱮᱴᱮᱨᱮᱱᱟ ᱚᱸᱰᱮ ᱫᱚ᱾ ᱥᱟᱨ ᱛᱤᱠᱤᱱ ᱨᱮᱱ ᱢᱤᱥᱮᱥ ᱥᱟᱞᱟᱜ ᱱᱟᱥᱮᱱᱟᱜ ᱵᱚᱱ ᱜᱟᱞᱚᱪ ᱵᱚᱱ ᱫᱚᱦᱚ ᱧᱚᱜᱟ᱾ ᱟᱹᱠᱤᱱᱟᱜ ᱢᱚᱪᱟ ᱠᱷᱚᱱ ᱵᱟᱨ ᱯᱮ ᱯᱚᱫ ᱠᱤᱪᱷᱩ ᱵᱚᱱ ᱟᱸᱡᱚᱢ ᱧᱚᱜᱟ᱾ ᱡᱚᱦᱟᱨ ᱜᱮ, ᱟᱹᱞᱤᱧᱟᱜ ᱧᱩᱛᱩᱢ ᱫᱚ ᱚᱢᱵᱤᱠᱟ ᱴᱩᱰᱩ᱾ ᱟᱹᱰᱤ ᱟᱹᱰᱤ ᱥᱟᱨᱦᱟᱣ᱾ ᱟᱨ ᱥᱟᱨ ᱛᱤᱠᱤᱱ ᱡᱮᱛᱮ ᱵᱮᱲᱮ ᱟᱵᱚ ᱫᱤᱥᱚᱢ ᱞᱟᱹᱜᱤᱫ ᱵᱟᱦᱨᱮ ᱨᱮᱠᱤᱱ ᱛᱟᱦᱮᱸ ᱠᱟᱱ ᱛᱟᱦᱮᱸᱱ, ᱟᱹᱵᱤᱱ ᱱᱟᱥᱮᱱᱟᱜ ᱪᱮᱫ ᱞᱮᱠᱟ ᱵᱤᱱ ᱯᱷᱤᱞᱟ ᱛᱟᱦᱮᱱᱚᱜ? ᱥᱟᱨ ᱛᱤᱠᱤᱱ ᱵᱤᱱ ᱩᱭᱦᱟᱹᱨ ᱠᱤᱱ ᱛᱟᱦᱮᱱ, ᱪᱮᱫ ᱞᱮᱠᱟ ᱢᱮᱱᱟᱜ ᱠᱤᱱᱟ? ᱟᱵᱚ ᱵᱚᱱ ᱵᱟᱲᱟᱭ ᱜᱮᱭᱟ ᱛᱟᱦᱮᱱᱚᱜ ᱡᱮ ᱵᱟᱝᱟ ᱵᱷᱟᱨᱚᱛ ᱫᱤᱥᱚᱢ ᱫᱩᱜ ᱫᱚᱦᱚ ᱞᱟᱹᱜᱤᱫᱚᱜ, ᱢᱟᱱᱮ ᱩᱱᱟᱹᱜ ᱜᱩᱲᱤ ᱵᱟᱹᱨᱩᱫ ᱪᱟᱹᱞᱩᱜ ᱛᱟᱦᱮᱱᱚᱜ, ᱡᱮ ᱵᱟᱝᱟ ᱥᱟᱨ ᱛᱤᱠᱤᱱ ᱪᱮᱫ ᱞᱮᱠᱟ ᱢᱮᱱᱟᱜ ᱠᱤᱱᱟ, ᱪᱮᱫ ᱞᱮᱠᱟ ᱫᱚ ᱵᱟᱝᱟ, ᱟᱵᱚᱣᱟᱜ ᱱᱟᱥᱮᱱᱟᱜ ᱢᱟ ᱩᱭᱦᱟᱹᱨ ᱛᱟᱦᱮᱱ ᱜᱮᱭᱟ᱾ ᱟᱵᱚ ᱡᱟᱦᱟᱸ ᱞᱮᱠᱟ ᱵᱚᱱ ᱨᱩᱣᱟᱹ ᱦᱟᱹᱥᱩᱜ ᱠᱷᱟᱱ ᱟᱵᱚ ᱫᱚ ᱡᱟᱦᱮᱨ ᱜᱟᱲ ᱵᱚᱱ ᱪᱟᱞᱟᱜ ᱟᱵᱚᱱ, ᱵᱚᱸᱜᱟ ᱵᱩᱨᱩ ᱴᱷᱮᱱ ᱵᱚᱱ ᱱᱮᱦᱚᱨᱚᱜᱼᱟ ᱡᱮ ᱵᱟᱝᱟ ᱟᱹᱵᱤᱱ ᱪᱮᱫ ᱞᱮᱠᱟ ᱛᱟᱦᱮᱱ ᱥᱟᱨ ᱛᱤᱠᱤᱱ ᱵᱟᱦᱨᱮ ᱨᱮᱠᱤᱱ ᱛᱟᱦᱮᱱ ᱡᱚᱦᱚᱜ ᱪᱮᱫ ᱞᱮᱠᱟ ᱵᱤᱱ ᱵᱩᱡᱷᱟᱹᱣ ᱛᱟᱦᱮᱸᱫ? ᱱᱟᱥᱮᱱᱟᱜ ᱵᱤᱱ ᱞᱟᱹᱭ ᱧᱚᱜᱟ᱾ ᱩᱭᱦᱟᱹᱨ ᱢᱟ ᱦᱤᱡᱩᱜ ᱜᱮᱭᱟ, ᱛᱚ ᱠᱚᱥᱴᱚ ᱦᱚᱸ ᱵᱩᱡᱷᱟᱹᱜ ᱜᱮᱭᱟ᱾ ᱛᱚ ᱟᱹᱞᱤᱧ ᱪᱟᱸᱫᱚ ᱵᱚᱸᱜᱟ ᱴᱷᱮᱱ ᱠᱷᱚᱱ ᱡᱚᱦᱟᱨᱮᱜᱼᱟ ᱡᱮ ᱵᱮᱥ ᱜᱮ ᱱᱟᱯᱟᱭ ᱛᱮᱜᱮ ᱛᱟᱦᱮᱱ ᱢᱟᱭ, ᱦᱤᱡᱩᱜ ᱢᱟᱭ ᱢᱮᱱᱛᱮ᱾ ᱛᱚ ᱱᱤᱛᱚᱜ ᱵᱮᱥ ᱱᱟᱯᱟᱭ ᱛᱮᱜᱮ ᱦᱮᱡ ᱥᱮᱴᱮᱨ ᱟᱠᱟᱱᱟᱭ᱾ ᱛᱚ ᱟᱹᱞᱤᱧ ᱟᱹᱰᱤ ᱠᱩᱥᱤ ᱞᱤᱧ ᱵᱩᱡᱷᱟᱹᱣᱮᱫᱼᱟ᱾ ᱪᱟᱸᱫᱚ ᱵᱚᱸᱜᱟ ᱴᱷᱮᱱ ᱞᱤᱧ ᱡᱚᱦᱟᱨᱚᱜ ᱠᱟᱱᱟ, ᱟᱹᱰᱤ ᱠᱩᱥᱤ, ᱟᱹᱰᱤ ᱨᱟᱹᱥᱠᱟᱹ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱹᱰᱤ ᱟᱹᱰᱤ ᱥᱟᱨᱦᱟᱣ᱾ ଘର? ଡୋବା। ହଁ, ଭେରି ଗୁଡ୍। ବାପା ଏତେ ଦିନ ବାହାରେ ଖରାପ ଲାଗୁଥିଲା କି ମା? ମନେ ପଡୁନଥିଲା? ଏବେ ଆମ ପାଖରେ ବାପା ଅଛନ୍ତି, ଆପଣଙ୍କୁ କେମିତି ଲାଗୁଛି? ଖୁସି ଲାଗୁଛି? ଖୁସି ଲାଗୁଛି। ହଁ। ᱵᱚᱦᱩᱛ ᱵᱚᱦᱩᱛ ᱫᱷᱚᱱᱭᱚᱵᱟᱫ᱾ ᱚᱱᱠᱟᱜᱮ ᱨᱟᱹᱥᱠᱟᱹ ᱨᱮ ᱛᱟᱦᱮᱱ ᱢᱟ᱾ ᱟᱨ ᱫᱚᱦᱲᱟ ᱱᱟᱜ ᱪᱟᱭᱱᱟ ᱵᱚᱰᱚᱨ ᱠᱟᱛᱷᱟ ᱞᱤᱧ ᱢᱮᱱᱟ, ᱪᱟᱭᱱᱟ ᱵᱚᱰᱚᱨ ᱛᱟᱦᱮᱸ ᱠᱟᱱ ᱫᱚ ᱞᱮ ᱥᱩᱨ ᱥᱩᱨ ᱟᱹᱞᱤᱧ ᱫᱚ ᱵᱷᱟᱹᱵᱤ ᱞᱮᱫᱼᱟ ᱞᱤᱧ ᱜᱚᱡ ᱟᱠᱟᱱᱟᱞᱤᱧ ᱢᱮᱱᱛᱮ᱾ 10 ᱢᱤᱴᱟᱨ ᱯᱷᱟᱨᱟᱠ ᱨᱮ ᱛᱟᱦᱮᱸ ᱠᱟᱱᱟᱞᱮ᱾ ᱟᱨ ᱚᱱᱟ ᱠᱷᱚᱱᱟᱜ ᱵᱟᱧᱪᱟᱣ ᱠᱟᱛᱮ ᱦᱮᱡ ᱮᱱᱟᱞᱤᱧ ᱟᱯᱮ ᱠᱚ ᱥᱟᱢᱱᱟ ᱨᱮ ᱱᱚᱜᱼᱚ ᱱᱚᱝᱠᱟ᱾ ᱡᱟᱦᱟᱸ ᱛᱤᱱᱟᱹᱜ ᱥᱤᱢᱚᱞ ᱵᱟᱹᱵᱩᱣᱟᱜ ᱪᱮᱱᱮᱞ ᱯᱮ ᱧᱮᱞᱟ ᱯᱮ, ᱟᱨ ᱠᱚᱢᱮᱱᱴ ᱯᱮ, ᱥᱟᱵᱥᱠᱨᱟᱭᱤᱵ ᱯᱮ, ᱟᱨ ᱱᱚᱝᱠᱟ ᱜᱮ ᱤᱧ ᱞᱮᱠᱟᱜᱮ ᱱᱚᱣᱟ ᱫᱩᱞᱟᱹᱲ, ᱥᱚᱦᱟᱜᱽ ᱫᱩᱞᱟᱹᱲ ᱱᱚᱝᱠᱟ ᱜᱮ ᱫᱚᱦᱚ ᱠᱟᱜ ᱯᱮ ᱫᱤᱥᱚᱢ ᱥᱮᱵᱟ ᱞᱟᱹᱜᱤᱫ ᱛᱮ᱾ ᱟᱨ ᱤᱧ ᱯᱟᱦᱴᱟ ᱠᱷᱚᱱᱟᱜ ᱫᱚ ᱥᱴᱟᱯ ᱤᱧ ᱨᱮᱱ ᱡᱟᱦᱟᱸ ᱛᱤᱱᱟᱹᱜ ᱠᱚ ᱦᱮᱡ ᱥᱮᱴᱮᱨ ᱟᱠᱟᱱ ᱠᱚ, ᱱᱩᱠᱩ ᱡᱟᱦᱟᱸ ᱛᱤᱱᱟᱹᱜ ᱜᱮ ᱨᱟᱹᱥᱠᱟᱹ ᱜᱮ ᱛᱟᱦᱮᱱ ᱯᱮ ᱟᱨ ᱨᱟᱹᱥᱠᱟᱹ ᱨᱮᱜᱮ ᱵᱚ ᱛᱟᱦᱮᱱᱟ ᱵᱚ᱾ ᱟᱨ ᱢᱤᱫᱴᱤᱡ ᱠᱟᱛᱷᱟ ᱥᱟᱨ, ᱱᱟᱥᱮᱱᱟᱜ ᱟᱵᱚ ᱥᱟᱱᱛᱟᱲ ᱨᱮᱱ ᱫᱩᱠ ᱠᱚᱥᱴᱚ ᱨᱮᱠᱚ ᱛᱟᱦᱮᱱ ᱛᱟᱵᱚᱱᱟ, ᱱᱟᱥᱮᱱᱟᱜ ᱟᱹᱵᱤᱱᱟᱜ ᱢᱚᱪᱟ ᱛᱮᱵᱚᱱ ᱟᱸᱡᱚᱢ ᱧᱚᱜᱟ᱾ ᱚᱱᱟ ᱠᱚ ᱥᱮᱫᱟᱭ ᱛᱟᱦᱮᱸ ᱠᱟᱱᱟ ᱨᱮᱸᱜᱮᱡ ᱫᱚ, ᱛᱮᱛᱟᱝ ᱫᱚ, ᱱᱮᱛᱟᱨ ᱫᱚ ᱨᱮᱸᱜᱮᱡ ᱛᱮᱛᱟᱝ ᱫᱚ ᱵᱟᱹᱱᱩᱜ ᱟᱹᱱᱤᱡ᱾ ᱟᱨᱢᱤ ᱨᱮ ᱪᱟᱞᱟᱜ ᱠᱷᱟᱡ ᱫᱚᱢ ᱴᱨᱮᱱᱤᱝ ᱪᱟᱵᱟᱭᱮᱱ ᱯᱚᱨᱮ ᱫᱚ ᱫᱤᱱ ᱜᱮ ᱡᱤᱞ ᱫᱟᱠᱟ, ᱥᱚᱯᱛᱟᱦᱚ ᱨᱮ ᱡᱤᱞ ᱫᱟᱠᱟ ᱫᱤᱱ ᱜᱮ ᱢᱮᱱᱟᱜᱼᱟ, ᱥᱚᱯᱛᱟᱦᱚ ᱨᱮ ᱯᱮ ᱫᱷᱟᱣ, ᱢᱤᱫ ᱦᱟᱴ ᱨᱮ ᱢᱤᱫ ᱫᱤᱱ ᱵᱤᱞᱤ, ᱛᱤᱱᱟᱹᱜ ᱮᱢ ᱡᱚᱢᱟ ᱫᱤᱱ ᱜᱮ ᱯᱟᱛᱲᱟ ᱫᱟᱠᱟ ᱡᱤᱞ ᱩᱛᱩ᱾ ᱚᱱᱟ ᱫᱚ ᱟᱨ ᱦᱟᱺᱰᱤ ᱯᱟᱹᱨᱣᱟᱹ ᱛᱮᱢᱟ ᱢᱮᱱᱟᱜ ᱜᱮᱭᱟ, ᱚᱱᱟ ᱢᱟ ᱪᱮᱫ ᱦᱚᱸ ᱵᱟᱭ ᱠᱚᱥᱴᱚᱣᱟ᱾ ᱱᱮᱛᱟᱨᱟᱜ ᱫᱩᱱᱤᱭᱟᱹ ᱨᱮᱫᱚ ᱟᱨᱢᱤ ᱫᱚ ᱵᱟᱭ ᱠᱚᱥᱴᱚᱣᱟ, ᱯᱩᱭᱥᱟᱹ ᱦᱚᱸ ᱵᱟᱭ ᱠᱚᱢᱟ, ᱫᱟᱠᱟ ᱩᱛᱩ ᱡᱚᱢ ᱩᱛᱩ, ᱫᱟᱠᱟ ᱨᱮᱸᱜᱮᱡ ᱦᱚᱸ ᱪᱮ ᱫᱟᱜ ᱛᱮᱛᱟᱝ ᱦᱚᱸ ᱵᱟᱭ ᱠᱚᱥᱴᱚᱣᱟ᱾ ᱥᱚᱢᱚᱭ ᱥᱚᱢᱚᱭ ᱨᱮ ᱡᱟᱦᱟᱸ ᱮᱠᱥᱟᱨᱥᱟᱭᱤᱡᱽ ᱠᱚ ᱵᱟᱞᱮ ᱢᱮᱱᱟᱞᱮ, ᱪᱮᱫᱚᱜ ᱫᱚᱞᱮ, ᱚᱱᱮ ᱩᱱ ᱡᱚᱦᱚᱜ ᱜᱮ ᱱᱟᱥᱮᱱᱟᱜ ᱠᱚᱥᱴᱚᱣᱟ, ᱵᱟᱠᱷᱟᱱ ᱫᱚ ᱡᱚᱢ ᱧᱩ ᱫᱚ ᱵᱷᱚᱨᱯᱩᱨ᱾ ᱚᱱᱟ ᱠᱷᱟᱹᱛᱤᱨ ᱛᱤᱧ ᱢᱮᱛᱟ ᱯᱮᱭᱟ, ᱚᱞ ᱦᱚᱸ ᱚᱞ ᱯᱟᱲᱦᱟᱜ ᱯᱮ, ᱡᱚᱛᱚᱣᱟᱜ ᱜᱮ ᱴᱷᱤᱠ ᱜᱮᱭᱟ᱾ ᱟᱨ ᱫᱤᱥᱚᱢ ᱥᱮᱵᱟ ᱟᱹᱰᱤ ᱨᱟᱹᱥᱠᱟᱹ, ᱟᱹᱰᱤ ᱠᱩᱥᱤᱧ ᱵᱩᱡᱷᱟᱹᱣ ᱠᱮᱜᱼᱟ ᱵᱟᱹᱵᱩ, ᱡᱚᱛᱚ ᱠᱚᱜᱮ᱾ ᱥᱟᱨ, ᱱᱟᱥᱮᱱᱟᱜ ᱟᱵᱚ ᱥᱟᱱᱛᱟᱲ ᱨᱮ ᱢᱟᱱᱮ ᱮᱱᱮᱡ ᱥᱮᱨᱮᱧ ᱜᱮ ᱛᱟᱵᱚᱱ ᱱᱟᱥᱮᱱᱟᱜ ᱠᱟᱹᱴᱤᱡ ᱰᱷᱮᱨ ᱧᱚᱜᱚᱜ ᱠᱟᱱᱟ, ᱥᱮ ᱮᱱᱮᱡ ᱥᱮᱨᱮᱧ ᱦᱚᱸ ᱱᱟᱥᱮᱱᱟᱜ ᱵᱚᱱ ᱠᱚᱢ ᱧᱚᱜᱟ? ᱟᱵᱚᱣᱟᱜ ᱱᱚᱣᱟ ᱮᱱᱮᱡ ᱥᱮᱨᱮᱧ ᱫᱚᱵᱚᱱ ᱵᱟᱧᱪᱟᱣ ᱫᱚᱦᱚᱭ ᱢᱟ, ᱠᱤᱱᱛᱩ ᱚᱞ ᱯᱟᱲᱦᱟᱣ ᱦᱚᱸ ᱱᱟᱥᱮᱱᱟᱜ ᱵᱚᱱ ᱥᱮᱬᱟᱭ ᱢᱟ, ᱚᱱᱛᱮ ᱦᱚᱸ ᱠᱟᱹᱴᱤᱡ᱾ ᱯᱟᱦᱴᱟ ᱠᱷᱚᱱ ᱫᱚ ᱱᱟᱥᱮᱱᱟᱜ ᱮᱱᱮᱡ ᱥᱮᱨᱮᱧ ᱫᱚ ᱱᱟᱥᱮᱱᱟᱜ ᱵᱚ ᱠᱚᱢᱟ ᱵᱚ, ᱚᱞ ᱯᱟᱲᱦᱟᱣ ᱫᱚ ᱠᱟᱹᱴᱤᱡ ᱱᱟᱥᱮᱱᱟᱜ ᱢᱟᱲᱟᱝ ᱧᱚᱜᱚᱜ ᱢᱟ ᱵᱚ᱾ ᱪᱮᱠᱟᱛᱮ ᱫᱤᱠᱩ ᱯᱩᱥᱤ ᱠᱚ ᱠᱟᱹᱴᱤᱡ ᱠᱚ ᱞᱟᱸᱫᱟ ᱢᱟᱜᱚᱞ ᱟᱵᱚᱱ ᱠᱟᱱᱟ ᱠᱚ, ᱟᱞᱚ ᱵᱚ ᱟᱹᱲᱤᱥᱚᱜ ᱢᱟᱠᱚ᱾ ᱟᱵᱚ ᱥᱟᱱᱛᱟᱲ ᱥᱚᱢᱟᱡᱽ ᱨᱮᱦᱚᱸ ᱱᱟᱥᱮᱱᱟᱜ ᱤᱧ ᱢᱮᱱ ᱠᱟᱜ ᱠᱟᱱᱟ, ᱜᱚᱨᱚᱵᱽ ᱠᱟᱛᱷᱟ ᱫᱚ ᱵᱟᱝ ᱜᱮ, ᱵᱟᱝ ᱠᱚ ᱢᱮᱱᱟ ᱠᱚ, ᱚᱞ ᱯᱟᱲᱦᱟᱣ ᱛᱮᱵᱚᱱ ᱛᱟᱭᱱᱚᱢ ᱟᱠᱟᱱ, ᱦᱤᱥᱟᱹ ᱥᱩᱭᱟᱹ ᱛᱮᱵᱚᱱ ᱢᱟᱲᱟᱝ ᱟᱠᱟᱱ᱾ ᱚᱞ ᱯᱟᱲᱦᱟᱣ ᱛᱮᱵᱚᱱ ᱛᱟᱭᱱᱚᱢ ᱟᱠᱟᱱ, ᱦᱤᱥᱟᱹ ᱥᱩᱭᱟᱹ ᱛᱮᱵᱚᱱ ᱢᱟᱲᱟᱝ ᱟᱠᱟᱱ᱾ ᱟᱵᱚ ᱫᱚᱵᱚ ᱡᱚᱛᱚ ᱵᱚ ᱡᱚᱵᱮ ᱟᱠᱟᱱ, ᱵᱤᱸᱰᱤ ᱪᱮᱛᱟᱱ ᱦᱮᱸᱫᱮ ᱴᱩᱠᱩᱡ ᱪᱟᱞᱟ ᱞᱟᱛᱟᱨ ᱨᱮᱭᱟᱜ ᱜᱮ᱾ ᱱᱚᱣᱟ ᱦᱚᱸ ᱥᱚᱢᱟᱡᱽ ᱨᱮᱭᱟᱜ ᱠᱟᱱᱟ, ᱱᱚᱣᱟ ᱦᱚᱸ ᱟᱹᱞᱤᱧ ᱦᱚᱸᱞᱤᱧ ᱤᱭᱩᱡᱽ ᱜᱮᱭᱟ, ᱡᱚᱛᱚᱣᱟᱜ ᱜᱮ ᱴᱷᱤᱠ ᱜᱮᱭᱟ᱾ ᱟᱨ ᱚᱞ ᱦᱚᱸᱠᱚ ᱯᱟᱲᱦᱟᱜ ᱢᱟᱠᱚ, ᱟᱨ ᱮᱱᱮᱡ ᱥᱮᱨᱮᱧ ᱦᱚᱸ ᱛᱟᱦᱮᱱ ᱢᱟ᱾ ᱟᱵᱚ ᱥᱟᱱᱛᱟᱲ ᱞᱟᱲᱠᱟ ᱦᱟᱜ ᱥᱳᱥᱟᱭᱴᱤ, ᱩᱱᱟᱹᱜ ᱱᱟᱯᱟᱭ ᱥᱳᱥᱟᱭᱴᱤ, ᱱᱚᱝᱠᱟ ᱜᱮ ᱛᱟᱦᱮᱸ ᱧᱚᱜᱚᱜ ᱢᱟ, ᱱᱟᱥᱮᱱᱟᱜ ᱮ ᱠᱚᱢ ᱜᱮ ᱟᱹᱞᱤᱧ ᱯᱟᱦᱴᱟ ᱠᱷᱚᱱᱟᱜ, ᱵᱟᱫ ᱵᱟᱹᱠᱤ ᱫᱚ ᱴᱷᱤᱠ ᱜᱮᱭᱟ᱾ ᱟᱨ ᱚᱞ ᱫᱚ ᱚᱞᱚᱜ ᱢᱟᱠᱚ, ᱱᱮᱛᱟᱨᱟᱜ ᱡᱮᱱᱟᱨᱮᱥᱚᱱ ᱫᱚ ᱟᱹᱰᱤ ᱰᱮᱵᱷᱞᱚᱯ ᱠᱮᱜᱼᱟᱭ, ᱡᱮ ᱟᱹᱛᱩ ᱫᱤᱥᱚᱢ ᱨᱮᱜᱮ ᱵᱚ ᱛᱟᱦᱮᱱ ᱠᱟᱱᱟ ᱚᱱᱟ ᱥᱩᱢᱩᱝ ᱫᱚ ᱵᱟᱝ ᱜᱮ, ᱱᱤᱛᱚᱜ ᱥᱮᱴᱮᱨᱮᱱᱟ ᱠᱚ ᱦᱟᱱᱮ ᱟᱢᱮᱨᱤᱠᱟ ᱨᱮᱦᱚᱸ ᱟᱵᱚ ᱥᱟᱱᱛᱟᱲ ᱞᱮᱠᱟ᱾ ᱱᱟᱥᱮᱱᱟᱜ ᱞᱤᱧ ᱢᱮᱱ ᱧᱚᱜᱟ, ᱪᱟᱹᱠᱩᱞᱤᱭᱟᱹ ᱰᱤᱥᱴ ᱠᱩᱲᱤ ᱵᱤᱴᱮᱠ ᱞᱟᱜᱼᱟᱭ, ᱱᱤᱛᱚᱜ ᱟᱢᱮᱨᱤᱠᱟ ᱨᱮ ᱩᱱᱤ IT ᱥᱮᱞ ᱨᱮ ᱪᱟᱹᱠᱨᱤ ᱠᱟᱱᱟᱭ᱾ ᱟᱨ ᱡᱷᱟᱲᱠᱷᱚᱸᱰ ᱨᱤᱱᱤᱡ ᱜᱮ ᱦᱚᱲ ᱠᱚ ᱩᱱᱠᱩ ᱥᱮᱴᱮᱞ ᱟᱠᱟᱱᱟ ᱠᱚ ᱟᱢᱮᱨᱤᱠᱟ ᱨᱮ᱾ ᱡᱟᱦᱟᱸ ᱞᱮᱠᱟ ᱩᱱᱤ ᱥᱚᱱᱤᱛᱟ ᱴᱩᱰᱩ ᱧᱩᱛᱩᱢᱟᱭᱟ, ᱩᱱᱤ ᱠᱩᱲᱤᱭᱟᱜ ᱱᱤᱛᱚᱜ ᱫᱚᱨᱢᱟ ᱫᱚ ᱨᱟᱥᱴᱨᱚᱯᱚᱛᱤ ᱠᱷᱚᱱ ᱪᱮᱛᱟᱱ ᱦᱚᱭᱛᱳ ᱫᱚᱨᱢᱟ ᱧᱟᱢᱮᱜᱼᱟᱭ᱾ ᱵᱚᱨᱥᱚ ᱨᱮ ᱢᱤᱫ ᱫᱷᱟᱣ ᱜᱮ ᱦᱤᱡᱩᱜᱼᱟᱭ ᱩᱱᱤ ᱫᱚ᱾ ᱤᱭᱩᱴᱩᱵᱽ ᱨᱮ ᱧᱮᱞ ᱵᱟᱲᱟᱭ ᱯᱮ᱾ ᱚᱱᱟ ᱦᱤᱥᱟᱹᱵ ᱛᱮ ᱟᱵᱚ ᱥᱟᱱᱛᱟᱲ ᱫᱚ ᱞᱟᱸᱫᱟ ᱢᱟᱜᱟᱞᱟᱵᱚᱱ ᱠᱟᱱᱟ ᱠᱚ, ᱚᱱᱟᱛᱮ ᱰᱮᱵᱷᱞᱚᱯ ᱧᱚᱜ ᱢᱟ᱾ ᱟᱨ ᱤᱧ ᱯᱟᱦᱴᱟ ᱫᱚ ᱱᱚᱣᱟ ᱜᱮ᱾ ᱟᱨ ᱥᱟᱱᱛᱟᱲ ᱞᱮᱠᱟ ᱫᱷᱚᱨᱢ ᱫᱚ, ᱟᱵᱚ ᱥᱟᱨᱱᱟ ᱫᱷᱚᱨᱢ ᱫᱚ ᱟᱹᱰᱤ ᱵᱮᱥ ᱥᱳᱥᱟᱭᱴᱤ ᱠᱟᱱᱟ, ᱞᱮᱠᱤᱱ ᱟᱵᱚ ᱟᱵᱚ ᱛᱮᱜᱮ ᱵᱚ ᱠᱷᱟᱨᱟᱯ ᱵᱚ ᱵᱷᱟᱹᱵᱤᱭᱮᱫᱼᱟ ᱵᱚ᱾ ᱤᱭᱩᱴᱩᱵᱽ ᱠᱚᱨᱮ ᱢᱮᱱᱟ ᱠᱚ ᱦᱟᱺᱰᱤ ᱯᱟᱹᱣᱨᱟᱹ ᱠᱷᱟᱨᱟᱯ ᱜᱮᱭᱟ, ᱵᱟᱭ ᱠᱷᱟᱨᱟᱯᱟ, ᱟᱵᱚ ᱜᱮᱵᱚ ᱠᱷᱟᱨᱟᱯᱟ᱾ ᱧᱩ ᱜᱟᱱ ᱞᱮᱠᱷᱟᱡ ᱫᱚᱢ ᱡᱚᱛᱚᱣᱟᱜ ᱜᱮ ᱴᱷᱤᱠ ᱜᱮᱭᱟ᱾ ᱦᱟᱺᱰᱤ ᱴᱷᱮᱱ ᱟᱞᱚᱢ ᱧᱩ ᱦᱚᱪᱚᱜᱼᱟ᱾ ᱦᱳᱭ, ᱦᱟᱺᱰᱤ ᱴᱷᱮᱱ ᱫᱚ ᱟᱞᱚᱢ ᱧᱩ ᱦᱚᱪᱚᱜᱼᱟ, ᱚᱱᱮ ᱚᱱᱠᱟ ᱠᱟᱛᱷᱟ᱾ ᱵᱟᱫ ᱵᱟᱹᱠᱤ ᱴᱷᱤᱠ ᱜᱮᱭᱟ᱾ ᱟᱨ ᱱᱚᱝᱠᱟ ᱜᱮᱵᱚ ᱧᱟᱯᱟᱢᱟ᱾ ᱟᱨ ᱡᱟᱦᱟᱸ ᱛᱤᱱᱟᱹᱜ ᱜᱮ ᱦᱮᱡ ᱟᱠᱟᱱ ᱵᱚ, ᱟᱨ ᱟᱞᱚ ᱵᱚ ᱟᱹᱲᱤᱥᱚᱜ ᱢᱟᱵᱚ᱾ ᱢᱟ ᱵᱟᱭ ᱵᱟᱭ, ᱡᱚᱛᱚ ᱠᱚᱜᱮ ᱤᱧ ᱯᱟᱦᱴᱟ ᱠᱷᱚᱱ ᱡᱚᱦᱟᱨ᱾